ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱱᱛᱟᱲᱤ ᱥᱟᱶᱦᱮᱫ ᱨᱮᱱ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ 127 ᱟᱱᱟᱜ ᱡᱟᱱᱟᱢ ᱢᱟᱦᱟ ᱟᱹᱰᱤ ᱢᱟᱹᱱ ᱥᱟᱞᱟᱜ ᱢᱟᱱᱟᱣ ᱟᱠᱟᱱᱟ᱾ ᱱᱚᱣᱟ ᱵᱷᱟᱨᱚᱛ ᱫᱤᱥᱚᱢ ᱨᱮᱢᱟ ᱦᱮᱸ ᱜᱮ, ᱥᱳᱥᱟᱞ ᱢᱤᱰᱤᱭᱟ ᱛᱟᱞᱟᱛᱮ ᱱᱮᱯᱟᱞ ᱫᱤᱥᱚᱢ ᱨᱮᱦᱚᱸ ᱢᱟᱱᱟᱣ ᱨᱮᱭᱟᱜ ᱪᱤᱛᱟᱹᱨ ᱧᱮᱞ ᱟᱠᱟᱱᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱯᱚᱪᱷᱤᱢ ᱵᱟᱝᱞᱟ ᱯᱚᱱᱚᱛ ᱨᱮᱭᱟᱜ ᱡᱷᱟᱲᱜᱨᱟᱢ ᱡᱮᱞᱟ ᱥᱤᱞᱫᱟ ᱥᱩᱨ ᱠᱟᱢᱟᱨᱵᱟᱱᱫᱤ ᱟᱛᱳ ᱨᱮ ᱱᱮᱥ ᱫᱚ ᱯᱚᱪᱷᱤᱢ ᱵᱟᱝᱞᱟ ᱥᱚᱨᱠᱟᱨᱟᱜ ᱛᱚᱛᱛᱷᱚ ᱥᱚᱝᱥᱠᱨᱤᱛᱤ ᱵᱤᱵᱷᱟᱜᱟᱜ ᱠᱩᱨᱩᱢᱩᱴᱩ ᱛᱮ ᱦᱩᱭ ᱥᱟᱹᱛ ᱮᱱᱟ᱾ ᱱᱚᱣᱟ ᱫᱚ ᱟᱹᱰᱤ ᱥᱟᱨᱦᱟᱣ ᱟᱱᱟᱜ ᱠᱟᱹᱢᱤ ᱦᱚᱨᱟ᱾ ᱥᱚᱨᱠᱟᱨᱤ ᱚᱱᱩᱥᱴᱷᱟᱱ ᱛᱟᱞᱟᱛᱮ ᱠᱚᱵᱤ ᱢᱟᱹᱱ ᱮ ᱧᱟᱢ ᱮᱫᱟ᱾ ᱥᱟᱱᱟᱢ ᱜᱮᱵᱚᱱ ᱵᱟᱲᱟᱭ ᱟᱠᱟᱫᱟ, ᱡᱷᱟᱲᱜᱨᱟᱢ ᱨᱮ ᱥᱟᱹᱫᱷᱩ ᱨᱟᱢᱪᱟᱸᱫᱽ ᱢᱩᱨᱢᱩ ᱧᱩᱛᱩᱢ ᱛᱮ ᱤᱭᱩᱱᱤᱵᱷᱟᱨᱥᱤᱴᱤ ᱵᱮᱱᱟᱣ ᱟᱠᱟᱱᱟ᱾ ᱱᱚᱣᱟ ᱞᱮᱠᱟᱛᱮ ᱞᱟᱹᱭ ᱜᱟᱱᱚᱜᱼᱟ, ᱯᱚᱪᱷᱤᱢ ᱵᱟᱝᱞᱟ ᱥᱚᱨᱠᱟᱨ ᱫᱚ ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱞᱮᱠᱟᱭ ᱠᱟᱹᱢᱤ ᱟᱹᱜᱩᱭᱮᱫᱟ, ᱚᱱᱠᱟ ᱜᱮ ᱠᱚᱵᱤ ᱢᱚᱱᱤᱥᱤ ᱠᱚ ᱢᱟᱹᱱ ᱮᱢ ᱞᱟᱹᱜᱤᱫ ᱮ ᱵᱚᱲᱦᱮ ᱟᱠᱟᱱᱟ᱾ ᱠᱟᱢᱟᱨᱵᱟᱱᱫᱤ ᱨᱮ ᱥᱮᱴᱮᱨ ᱠᱚ ᱛᱟᱦᱮᱸ ᱠᱟᱱᱟ ᱢᱟᱱᱚᱛᱤᱭᱟᱹ ᱢᱚᱱᱛᱨᱤ ᱵᱤᱨᱵᱟᱦᱟ ᱦᱟᱸᱥᱫᱟ, ᱛᱚᱛᱛᱷᱚ ᱥᱚᱝᱥᱠᱨᱤᱛᱤ ᱵᱤᱵᱷᱟᱜᱽ ᱨᱮᱱ ᱟᱫᱷᱤᱠᱟᱨᱤᱠ ᱠᱚ, ᱟᱹᱫᱤᱵᱟᱹᱥᱤ ᱩᱱᱱᱚᱭᱚᱱ ᱯᱚᱨᱥᱚᱫ ᱥᱚᱦᱮᱫ ᱰᱚᱠᱴᱚᱨ ᱥᱤᱵ ᱥᱚᱝᱠᱚᱨ ᱥᱚᱨᱮᱱ, ᱥᱤᱞᱤ ᱯᱟᱛᱷᱟᱢ ᱥᱟᱥᱟᱯᱟᱲᱤᱡ ᱢᱟᱹᱱ ᱠᱚᱞᱮᱱᱫᱨᱚᱱᱟᱛᱷ ᱢᱟᱱᱰᱤ ᱮᱢᱟᱱ ᱠᱚ᱾ ᱛᱚᱵᱮ ᱥᱮᱴᱮᱨ ᱞᱮᱱ ᱥᱟᱶᱛᱟ ᱥᱟᱶᱦᱮᱫ ᱫᱩᱞᱟᱹᱲᱤᱭᱟᱹ ᱠᱚᱣᱟᱜ ᱢᱤᱫ ᱵᱟᱨ ᱠᱟᱛᱷᱟ᱾ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱵᱮᱱᱟᱣ ᱟᱠᱟᱫᱟ, ᱥᱟᱹᱫᱷᱩ ᱨᱟᱢᱪᱟᱸᱫᱽ ᱢᱩᱨᱢᱩ ᱢᱚᱸᱡᱽ ᱫᱟᱸᱫᱮᱨ ᱟᱸᱠ ᱮ ᱵᱮᱱᱟᱣ ᱟᱠᱟᱫᱟ᱾ ᱥᱟᱱᱟᱢ ᱠᱚᱛᱮ ᱚᱞᱪᱤᱠᱤ ᱵᱚᱱ ᱟᱯᱱᱟᱨ ᱟᱠᱟᱫᱟ, ᱢᱮᱱᱠᱷᱟᱱ ᱯᱚᱪᱷᱤᱢ ᱵᱟᱝᱞᱟ ᱵᱮᱜᱚᱨ ᱮᱴᱟᱜ ᱯᱚᱱᱚᱛ ᱠᱚᱨᱮ ᱠᱚᱵᱤᱜᱩᱨᱩ ᱞᱟᱹᱭᱛᱮ ᱡᱤᱭᱚᱱ ᱥᱟᱹᱨᱭᱟᱹᱲ, ᱥᱟᱶᱦᱮᱫ ᱠᱷᱟᱸᱫᱽᱨᱤᱧ, ᱡᱟᱱᱟᱢ ᱢᱟᱦᱟ ᱢᱟᱱᱟᱣ ᱮᱢᱟᱱ ᱛᱚᱞᱟᱥ ᱨᱮᱦᱚᱸ ᱜᱷᱟᱴᱛᱤ ᱧᱮᱞᱚᱜ ᱠᱟᱱᱟ᱾ ᱫᱮᱞᱟ ᱮᱱᱠᱷᱟᱱ ᱵᱚᱱ ᱧᱮᱞ ᱞᱮᱜᱮ ᱥᱤᱞᱫᱟᱹ ᱠᱟᱢᱟᱨᱵᱟᱱᱫᱤ ᱠᱷᱚᱱ ᱡᱚᱱ ᱦᱟᱸᱥᱫᱟᱜ ᱨᱤᱯᱳᱨᱴ᱾ ᱟᱹᱭᱠᱟᱹᱣ ᱫᱚ ᱪᱮᱫ ᱤᱧ ᱞᱟᱹᱭᱟ, ᱮᱠᱫᱚᱢ ᱜᱤᱫᱽᱨᱟᱹ ᱩᱢᱮᱨ ᱨᱮᱱᱟᱜ ᱠᱟᱛᱷᱟ ᱩᱭᱦᱟᱹᱨ ᱦᱤᱡᱩᱜ ᱠᱟᱱᱟ, ᱪᱮᱫᱟᱜ ᱥᱮ ᱤᱧ ᱦᱚᱸ ᱱᱚᱣᱟ ᱟᱛᱳ ᱨᱤᱱᱤᱡ ᱜᱮ ᱦᱚᱯᱚᱱ ᱮᱨᱟ ᱠᱟᱹᱱᱟᱹᱧ᱾ ᱛᱚ ᱡᱩᱫᱤ ᱦᱚᱸ ᱱᱚᱰᱮ ᱵᱟᱝ ᱛᱟᱦᱮᱸ ᱦᱩᱭᱩᱜᱼᱟ, ᱡᱷᱟᱲᱜᱨᱟᱢ ᱨᱤᱧ ᱛᱟᱦᱮᱱᱟ, ᱟᱫᱚ ᱥᱮᱫᱟᱭ ᱡᱟᱦᱟᱸ ᱞᱮᱠᱟ ᱮᱱᱮᱡ ᱥᱮᱨᱮᱧ ᱠᱟᱹᱫᱟᱹᱧ, ᱛᱮᱦᱮᱧ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱠᱚ ᱥᱮᱨᱮᱧ ᱠᱮᱫᱟ ᱠᱚ, ᱮᱱᱮᱡ ᱠᱮᱫᱟ ᱠᱚ, ᱚᱱᱚᱬᱦᱮ ᱠᱚ ᱞᱟᱹᱭ ᱠᱮᱫᱟ, ᱚᱱᱟ ᱠᱚ ᱧᱮᱞ ᱠᱟᱛᱮ ᱟᱫᱚ ᱱᱤᱡᱮᱨᱟᱜ ᱜᱤᱫᱽᱨᱟᱹ ᱩᱢᱮᱨ ᱨᱮᱱᱟᱜ ᱠᱟᱛᱷᱟ ᱠᱚᱜᱮ ᱩᱭᱦᱟᱹᱨ ᱦᱤᱡᱩᱜ ᱠᱟᱱᱟ᱾ ᱛᱚᱵᱮ ᱨᱟᱹᱥᱠᱟᱹ ᱜᱮ ᱵᱩᱡᱷᱟᱹᱣ ᱮᱱᱟ᱾ ᱛᱮᱦᱮᱧ ᱢᱟᱱᱮ ᱟᱢ ᱦᱚᱭ ᱱᱚᱰᱮᱱᱤᱡ ᱦᱚᱯᱚᱱ ᱮᱨᱟ ᱠᱟᱱᱟᱢ, ᱟᱹᱰᱤ ᱥᱮᱨᱢᱟ ᱫᱷᱚᱨᱮᱢ ᱧᱮᱞ ᱟᱹᱜᱩᱭᱮᱫᱟ, ᱱᱤᱭᱟᱹ ᱥᱮᱨᱢᱟ ᱫᱚ ᱚᱠᱟ ᱞᱮᱠᱟ ᱦᱩᱭᱩᱜ ᱠᱟᱱᱟ? ᱱᱤᱭᱟᱹ ᱥᱮᱨᱢᱟ ᱫᱚ ᱱᱚᱜᱼᱚᱭ ᱡᱮ ᱜᱟᱭᱟᱱ, ᱟᱹᱰᱤ ᱫᱤᱱ ᱫᱷᱚᱨᱮ ᱜᱟᱭᱟᱱ ᱵᱟᱹᱧ ᱧᱮᱞ ᱠᱟᱫᱟ, ᱢᱤᱫ ᱠᱤᱛᱟᱹ ᱜᱟᱭᱟᱱ, ᱥᱟᱹᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱷᱟᱱ ᱠᱚᱢᱤᱴᱤ ᱠᱷᱚᱱ ᱡᱟᱦᱟᱸ ᱜᱟᱭᱟᱱ ᱦᱮᱯᱨᱟᱣ ᱠᱚ ᱫᱚᱦᱚᱭ ᱛᱟᱦᱮᱸᱜᱼᱟ, ᱱᱚᱣᱟ ᱟᱹᱰᱤ ᱫᱤᱱ ᱵᱟᱝ ᱦᱩᱭ ᱠᱟᱱᱟ᱾ ᱢᱮᱱᱠᱷᱟᱱ ᱟᱹᱰᱤ ᱥᱮᱨᱢᱟ ᱯᱚᱨᱮ, ᱵᱟᱹᱧ ᱩᱭᱦᱟᱹᱨ ᱫᱟ, ᱯᱨᱟᱭ ᱢᱚᱱᱮ ᱦᱚᱭ 2002-3 ᱫᱷᱟᱹᱵᱤᱡ ᱦᱩᱭ ᱞᱮᱱᱟ, ᱤᱱᱟᱹ ᱯᱚᱨᱮ ᱫᱚ ᱵᱚᱱᱫᱚ ᱛᱟᱦᱮᱸ ᱞᱮᱱᱟ᱾ ᱟᱨᱚ ᱱᱮᱥ 2023 ᱥᱟᱞ ᱨᱮ ᱮᱦᱚᱵ ᱮᱱᱟ ᱜᱟᱭᱟᱱ, ᱢᱤᱫ ᱠᱤᱛᱟᱹ ᱜᱟᱭᱟᱱ᱾ ᱨᱟᱹᱥᱠᱟᱹ ᱵᱩᱡᱷᱟᱹᱣ ᱮᱱᱟ᱾ ᱩᱱᱫᱤᱱ ᱠᱷᱚᱱ ᱫᱚ ᱛᱤᱱᱟᱹᱜ ᱰᱮᱵᱷᱞᱚᱯ ᱦᱮᱡ ᱟᱠᱟᱱᱟ? ᱰᱮᱵᱷᱞᱚᱯ ᱵᱚᱞᱛᱮ ᱫᱚ, ᱦᱮᱸ, ᱥᱮᱫᱟᱭ ᱪᱮᱫᱠᱟ ᱛᱟᱦᱮᱸ ᱞᱮᱱᱟ ᱠᱚ, ᱩᱱᱟᱹᱜ ᱡᱩᱢᱤᱫ ᱫᱚ ᱵᱟᱹᱱᱩᱜ ᱠᱚᱣᱟ᱾ ᱛᱚᱵᱮ ᱟᱛᱳ ᱦᱚᱲ ᱦᱚᱸ ᱠᱚᱢ ᱜᱮ ᱠᱚ ᱥᱮᱴᱮᱨ ᱟᱠᱟᱱᱟ, ᱟᱨ ᱟᱥᱮ ᱯᱟᱥᱮ ᱨᱮᱱ ᱦᱚᱲ ᱦᱚᱸ ᱠᱚᱢ ᱠᱚ ᱥᱮᱴᱮᱨ ᱟᱠᱟᱱᱟ᱾ ᱱᱚᱣᱟ ᱜᱮ ᱫᱩᱠ ᱵᱩᱡᱷᱟᱹᱜ ᱠᱟᱱᱟ᱾ ᱢᱟᱱᱮ, ᱩᱱ ᱢᱟᱨᱟᱝ ᱚᱱᱚᱞᱤᱭᱟᱹ ᱛᱮᱦᱮᱧ ᱡᱟᱱᱟᱢ ᱢᱟᱦᱟ ᱵᱚᱱ ᱯᱟᱞᱚᱱ ᱮᱫᱟ, ᱢᱮᱱᱠᱷᱟᱱ ᱟᱛᱳ ᱨᱮᱱ ᱦᱚᱲ ᱥᱮ ᱵᱟᱦᱨᱮ ᱨᱮᱱ ᱦᱚᱲ ᱦᱚᱸ ᱩᱱᱟᱹᱜ ᱫᱚ ᱵᱟᱠᱚ ᱦᱮᱡ ᱟᱠᱟᱱᱟ᱾ ᱢᱮᱱᱠᱷᱟᱱ ᱱᱚᱣᱟ ᱡᱩᱫᱤ ᱚᱨᱠᱮᱥᱴᱨᱟ ᱠᱚ ᱫᱚᱦᱚ ᱠᱮᱭᱟ, ᱡᱟᱹᱱᱤᱡ ᱠᱷᱟᱱ ᱦᱚᱲ ᱠᱚ ᱦᱮᱡ ᱠᱚᱜᱼᱟ, ᱤᱧᱤᱧ ᱢᱚᱱᱮᱭᱮᱫᱟ᱾ ᱱᱚᱰᱮ ᱧᱮᱞ ᱟᱠᱟᱱᱟ, ᱚᱞ ᱜᱩᱨᱩ ᱯᱚᱱᱰᱤᱛ ᱨᱚᱜᱷᱩᱱᱟᱛᱷᱟᱜ ᱡᱟᱱᱟᱢ ᱵᱷᱤᱴᱟᱹ ᱫᱚ ᱫᱚᱢᱮ ᱦᱚᱲ ᱠᱚ ᱪᱟᱞᱟᱜᱼᱟ, ᱢᱮᱱᱠᱷᱟᱱ ᱱᱚᱰᱮ ᱚᱱᱠᱟ ᱫᱚ ᱵᱟᱝ ᱦᱩᱭᱩᱜ ᱠᱟᱱᱟ᱾ ᱟᱢ ᱱᱚᱣᱟ ᱵᱟᱨᱮᱛᱮ ᱪᱮᱫ ᱮᱢ ᱞᱟᱹᱭᱟ? ᱱᱚᱣᱟ ᱢᱮᱱᱛᱮ ᱫᱚ ᱤᱧᱤᱧ ᱞᱟᱹᱭᱟ, ᱡᱟᱹᱱᱤᱡ ᱠᱷᱟᱱ ᱠᱚᱵᱤᱭᱟᱜ ᱠᱟᱛᱷᱟ ᱟᱵᱚ ᱫᱤᱥᱚᱢ ᱦᱚᱲ ᱴᱷᱮᱱ ᱵᱟᱵᱚᱱ ᱪᱷᱩᱲᱭᱟᱹᱣ ᱫᱟᱲᱮ ᱠᱟᱣᱫᱟ᱾ ᱟᱵᱚ ᱪᱮᱫ ᱞᱮᱠᱟ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ ᱵᱟᱵᱚᱱ ᱪᱷᱩᱲᱭᱟᱹᱣ ᱫᱟ, ᱢᱮᱱᱠᱷᱟᱱ ᱨᱚᱜᱷᱩᱱᱟᱛᱷ ᱢᱩᱨᱢᱩᱣᱟᱜ ᱠᱟᱛᱷᱟ ᱟᱵᱚ ᱵᱚᱱ ᱪᱷᱩᱲᱭᱟᱹᱣ ᱫᱟ᱾ ᱪᱮᱫ ᱞᱮᱠᱟ ᱠᱟᱛᱮ? ᱩᱱᱤ ᱫᱚ ᱯᱟᱹᱨᱥᱤ ᱥᱮ ᱪᱤᱠᱤ ᱟᱵᱚᱱᱟᱜ ᱩᱫᱽᱜᱟᱹᱣ ᱟᱠᱟᱫ ᱛᱮ ᱟᱵᱚ ᱩᱱᱤ ᱵᱚᱱ ᱧᱩᱛᱩᱢᱮᱭᱟ᱾ ᱢᱮᱱᱠᱷᱟᱱ ᱥᱟᱹᱫᱷᱩ ᱨᱟᱢᱪᱟᱸᱫᱽ ᱢᱩᱨᱢᱩ ᱫᱚ ᱵᱟᱹᱧ ᱵᱟᱲᱟᱭᱟ ᱚᱠᱟ ᱴᱷᱮᱱ ᱪᱚ ᱡᱟᱹᱱᱤᱡ ᱠᱷᱟᱱ ᱠᱟᱹᱴᱤᱡ ᱫᱟᱱᱟᱝ ᱨᱮᱜᱮ ᱵᱚᱱ ᱫᱚᱦᱚ ᱠᱟᱭ ᱠᱟᱱᱟ᱾ 126 ᱥᱮᱨᱢᱟ ᱯᱩᱨᱟᱹᱣ᱾ ᱥᱚᱧᱡᱚᱭ ᱦᱟᱸᱥᱫᱟ, ᱟᱹᱞᱤᱧ ᱫᱚ ᱠᱚᱵᱤᱜᱩᱨᱩ ᱥᱟᱹᱫᱷᱩ ᱨᱟᱢᱪᱟᱸᱫᱽ ᱩᱭᱦᱟᱹᱨ ᱵᱟᱛᱟᱱ ᱠᱚᱢᱤᱴᱤ ᱨᱮᱱ ᱥᱚᱢᱯᱟᱫᱚᱠ ᱞᱮᱠᱟᱛᱮ ᱫᱟᱭᱤᱛᱛᱚ ᱨᱮ ᱢᱮᱱᱟᱜ ᱞᱤᱧᱟᱹ᱾ ᱛᱮᱦᱮᱧ ᱱᱚᱰᱮ ᱠᱚᱵᱤᱜᱩᱨᱩ ᱥᱟᱹᱫᱷᱩ ᱨᱟᱢᱪᱟᱸᱫᱟᱜ ᱡᱟᱱᱟᱢ ᱢᱟᱦᱟ ᱯᱮ ᱢᱟᱱᱟᱣ ᱠᱮᱫᱟ, ᱛᱤᱱᱟᱹᱜ ᱥᱮᱨᱢᱟ ᱯᱩᱨᱟᱹᱣ? ᱱᱚᱣᱟ ᱫᱚ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱟᱱ ᱠᱚᱢᱤᱴᱤᱭᱟᱜ ᱡᱟᱦᱟᱸ ᱱᱮᱥ ᱥᱟᱯᱲᱟᱣ ᱞᱮᱱᱟ, ᱡᱟᱦᱟᱸ ᱡᱟᱱᱟᱢ ᱢᱟᱦᱟ, ᱚᱱᱟ ᱫᱚ 126 ᱥᱮᱨᱢᱟ ᱯᱩᱨᱟᱹᱣ ᱮᱱᱟ᱾ ᱪᱮᱫ ᱪᱮᱫ ᱯᱨᱳᱜᱨᱟᱢ ᱛᱟᱦᱮᱸ ᱠᱟᱱᱟ ᱱᱚᱣᱟ ᱫᱚ? ᱱᱚᱣᱟ ᱯᱨᱳᱜᱨᱟᱢ ᱫᱚ ᱠᱚᱵᱤᱜᱩᱨᱩᱣᱟᱜ ᱡᱟᱱᱟᱢ ᱢᱟᱦᱟ ᱨᱮᱫᱚ ᱤᱱᱟᱹᱜ ᱫᱤᱱ ᱡᱟᱦᱟᱸ ᱞᱮᱠᱟ ᱦᱮᱡ ᱟᱠᱟᱱᱟ, ᱱᱚᱰᱮ ᱫᱚ ᱴᱨᱮᱰᱤᱥᱚᱱᱟᱞ ᱪᱮᱛᱟᱱ ᱨᱮ ᱥᱮ ᱟᱵᱚᱣᱟᱜ ᱮᱱᱮᱡ ᱥᱮᱨᱮᱧ ᱜᱮ ᱠᱚᱵᱤᱜᱩᱨᱩᱣᱟᱜ ᱡᱟᱦᱟᱸ ᱠᱚ ᱚᱞ ᱵᱤᱞ ᱦᱚᱴᱚ ᱠᱟᱫᱟᱭ, ᱩᱱᱤᱭᱟᱜ ᱥᱮᱨᱮᱧ, ᱩᱱᱤᱭᱟᱜ ᱨᱟᱦᱟ, ᱩᱱᱤᱭᱟᱜ ᱮᱱᱮᱡ, ᱱᱚᱝᱠᱟᱱᱟᱜ ᱜᱮ ᱥᱟᱵ ᱨᱟᱠᱟᱵ ᱨᱮᱱᱟᱜ ᱩᱭᱦᱟᱹᱨ ᱵᱷᱟᱵᱽᱱᱟ ᱛᱟᱦᱮᱸ ᱠᱟᱱᱟ ᱤᱱᱟᱹᱜ ᱫᱤᱱ ᱠᱷᱚᱱ᱾ ᱱᱮᱥ ᱦᱚᱸ ᱱᱚᱝᱠᱟ ᱜᱮ᱾ ᱱᱮᱥ ᱫᱚ ᱥᱮ ᱫᱤᱱ ᱠᱟᱞᱚᱢ ᱞᱮᱠᱟᱜᱮ ᱠᱚᱵᱤᱜᱩᱨᱩ ᱡᱟᱱᱟᱢ ᱢᱟᱦᱟ ᱫᱚ ᱯᱚᱪᱷᱤᱢ ᱵᱚᱝᱜᱚ ᱥᱚᱨᱠᱟᱨ ᱡᱮᱞᱟ ᱛᱚᱛᱛᱷᱚ ᱥᱚᱝᱥᱠᱨᱤᱛᱤᱠ ᱵᱤᱵᱷᱟᱜᱽ ᱡᱷᱟᱲᱜᱨᱟᱢ ᱫᱟᱲᱮᱛᱮ ᱟᱨ ᱟᱞᱮᱭᱟᱜ ᱥᱚᱦᱚᱡᱳᱜᱤᱛᱟ ᱛᱟᱞᱟ ᱛᱮᱜᱮ ᱱᱮᱥ ᱦᱚᱸ ᱢᱟᱱᱟᱣ ᱵᱟᱛᱟᱣ ᱦᱩᱭᱱᱟ ᱟᱹᱰᱤ ᱱᱟᱭ ᱟᱨ ᱱᱟᱯᱟᱭ ᱛᱮᱜᱮ᱾ ᱱᱚᱰᱮ ᱡᱟᱦᱟᱸᱭ ᱠᱚ ᱯᱮᱲᱟ ᱠᱚᱠᱚ ᱥᱮᱴᱮᱨ ᱞᱮᱱᱟ, ᱱᱚᱰᱮ ᱥᱤᱞᱤ ᱯᱚᱛᱨᱤᱠᱟ ᱨᱮᱱ ᱠᱚᱞᱮᱱᱫᱨᱚᱱᱟᱛᱷ ᱵᱟᱹᱵᱩ, ᱱᱚᱰᱮ ᱢᱚᱱᱛᱨᱤ ᱥᱮᱴᱮᱨ ᱞᱮᱱ ᱛᱟᱵᱚᱱᱟ ᱵᱤᱨᱵᱟᱦᱟ ᱦᱟᱸᱥᱫᱟ, ᱥᱟᱶ ᱥᱟᱶᱛᱮ ᱠᱚ ᱛᱟᱦᱮᱸ ᱞᱮᱱᱟ ᱮᱥᱰᱤᱳ, ᱯᱨᱚᱥᱟᱥᱚᱱᱤᱠ ᱵᱤᱵᱷᱟᱜᱽ ᱨᱮᱱ ᱥᱟᱱᱟᱢ ᱠᱚᱜᱮ ᱛᱟᱦᱮᱸ ᱠᱟᱱᱟ᱾ ᱱᱚᱰᱮ ᱟᱨᱚ ᱜᱚᱲᱚᱭ ᱮᱢ ᱞᱮᱫᱟ ᱡᱟᱦᱟᱸᱭ ᱫᱚ ᱛᱚᱛᱛᱷᱚ ᱥᱚᱝᱥᱠᱨᱤᱛᱤ ᱵᱤᱵᱷᱟᱜᱽ ᱨᱮᱜᱮ ᱢᱤᱫᱴᱮᱱ ᱠᱟᱹᱢᱤᱭᱟᱹ ᱞᱮᱠᱟᱛᱮ ᱢᱮᱱᱟᱭᱟ ᱥᱤᱵ ᱥᱚᱝᱠᱚᱨ ᱥᱚᱨᱮᱱ, ᱩᱱᱤ ᱦᱚᱸ ᱱᱚᱰᱮ ᱛᱟᱦᱮᱸ ᱠᱟᱱᱟᱭ ᱥᱮᱴᱮᱨ᱾ ᱱᱮᱥᱟᱜ ᱡᱟᱦᱟᱸ ᱮᱱᱮᱡ ᱥᱮᱨᱮᱧ ᱱᱚᱰᱮ ᱥᱚᱫᱚᱨ ᱮᱱᱟ, ᱱᱚᱰᱮ ᱵᱟᱦᱟ, ᱞᱟᱜᱽᱲᱮ, ᱛᱟᱨᱯᱚᱨᱮ ᱥᱟᱲᱯᱟ, ᱱᱚᱝᱠᱟᱱᱟᱜ ᱯᱨᱳᱜᱨᱟᱢ ᱛᱟᱦᱮᱸ ᱠᱟᱱᱟ᱾ ᱱᱚᱰᱮ ᱨᱮᱰᱤᱭᱳ ᱟᱨᱴᱤᱥᱴ ᱠᱚᱠᱚ ᱛᱟᱦᱮᱸ ᱠᱟᱱᱟ ᱢᱤᱫᱴᱮᱱ ᱵᱟᱨᱭᱟ, ᱱᱩᱠᱩ ᱠᱚ ᱟᱛᱮᱫ ᱢᱤᱫᱴᱮᱱ ᱮᱱᱮᱡ ᱥᱮᱨᱮᱧ ᱟᱠᱷᱲᱟ ᱦᱚᱸ ᱱᱚᱰᱮ ᱞᱮ ᱥᱟᱹᱛ ᱥᱟᱯᱲᱟᱣ ᱞᱮᱫᱟ᱾ ᱟᱫᱚ ᱱᱚᱝᱠᱟ ᱜᱮ ᱫᱟᱨᱟᱭ ᱠᱟᱱ ᱫᱤᱱ ᱦᱚᱸ ᱟᱥᱚᱜ ᱟᱞᱮ ᱱᱚᱝᱠᱟ ᱜᱮ ᱵᱚᱱ ᱥᱟᱯᱲᱟᱣ ᱢᱟ᱾ ᱱᱤᱛᱚᱝ ᱢᱟ ᱟᱹᱰᱤ ᱨᱚᱠᱚᱢ ᱫᱤᱥᱚᱢ ᱨᱮ ᱥᱟᱱᱛᱟᱞᱤ ᱯᱟᱹᱨᱥᱤ ᱛᱮ ᱫᱤᱥᱚᱢ ᱨᱮᱭᱟᱜ ᱥᱚᱝᱵᱤᱫᱷᱟᱱ ᱮ ᱛᱚᱨᱡᱚᱢᱟ ᱟᱠᱟᱫ ᱦᱚᱛᱮᱛᱮ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱ ᱯᱨᱚᱯᱷᱮᱥᱚᱨ ᱥᱨᱤᱯᱚᱛᱤ ᱴᱩᱰᱩ ᱫᱚ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱚᱱᱛᱚᱨ ᱮ ᱡᱟᱫᱽᱜᱚ ᱟᱠᱟᱫᱟ᱾ ᱯᱟᱨᱚᱢᱮᱱ ᱨᱚᱵᱤᱵᱟᱨ ᱢᱚᱱ ᱠᱤ ᱵᱟᱛ ᱨᱮᱭᱟᱜ 100 ᱟᱠᱷᱲᱟ ᱯᱩᱨᱟᱹᱣᱮᱱ ᱞᱮᱥᱟᱲᱦᱮᱫ ᱛᱮ ᱥᱨᱤᱯᱚᱛᱤ ᱴᱩᱰᱩ ᱫᱚ ᱫᱤᱞᱞᱤ ᱠᱚ ᱱᱮᱣᱛᱟ ᱤᱫᱤ ᱞᱮᱫᱮᱭᱟ᱾ ᱚᱱᱟ ᱛᱟᱭᱚᱢ ᱦᱚᱞᱟ ᱥᱨᱤᱯᱚᱛᱤ ᱴᱩᱰᱩ ᱫᱚ ᱠᱳᱞᱠᱟᱛᱟ ᱨᱮᱭᱟᱜ ᱨᱟᱡᱽᱵᱷᱚᱵᱚᱱ ᱨᱮ ᱨᱟᱡᱽᱡᱚᱯᱟᱞ ᱥᱤ.ᱵᱷᱤ. ᱟᱱᱚᱱᱫᱚ ᱵᱳᱥ ᱟᱜ ᱛᱤ ᱠᱷᱚᱱ ᱢᱟᱹᱱ ᱥᱟᱠᱟᱢ, ᱢᱟᱱᱮ ᱥᱟᱨᱚᱠ ᱮ ᱟᱛᱟᱝ ᱠᱮᱫᱟ᱾ ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱭᱟᱜ ᱠᱟᱛᱷᱟ ᱠᱟᱱᱟ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱩᱨᱟᱹᱣ ᱟᱠᱟᱱᱟ᱾ ᱱᱚᱝᱠᱟᱱ ᱫᱤᱱ ᱨᱮ ᱟᱯᱱᱟᱨ ᱜᱚ ᱯᱟᱹᱨᱥᱤ ᱛᱮ ᱵᱷᱟᱨᱚᱛ ᱨᱮᱭᱟᱜ ᱥᱚᱝᱵᱤᱫᱷᱟᱱ ᱛᱚᱨᱡᱚᱢᱟ ᱠᱟᱛᱮ ᱥᱨᱤᱯᱚᱛᱤ ᱴᱩᱰᱩ ᱫᱚ ᱢᱤᱫᱴᱮᱱ ᱥᱟᱹᱣᱠᱟᱹᱨᱤᱭ ᱩᱫᱩᱜ ᱟᱠᱟᱫᱟ᱾ ᱚᱱᱟ ᱦᱮᱞᱢᱮᱞ ᱨᱮ ᱥᱟᱱᱛᱟᱞᱤ ᱯᱟᱹᱨᱥᱤ ᱨᱮᱭᱟᱜ ᱢᱚᱦᱤᱢᱟ ᱩᱱᱤ ᱫᱚᱭ ᱥᱟᱵ ᱨᱟᱠᱟᱵᱟ᱾ ᱫᱩᱞᱟᱹᱲᱤᱭᱟᱹ ᱥᱨᱤᱯᱚᱛᱤ ᱴᱩᱰᱩ ᱞᱟᱹᱜᱤᱫ ᱛᱟᱦᱮᱸᱭᱮᱱᱟ ᱟᱹᱰᱤ ᱜᱩᱱᱢᱟᱱᱟᱣ ᱥᱟᱨᱦᱟᱣ ᱟᱨ ᱫᱩᱞᱟᱹᱲ ᱛᱷᱩᱢ᱾ ᱱᱚᱣᱟ ᱥᱟᱨᱦᱟᱣ ᱟᱱᱟᱜ ᱠᱟᱛᱷᱟ ᱫᱚ ᱯᱷᱮᱥᱵᱩᱠ ᱨᱮ ᱚᱞ ᱠᱟᱛᱮ ᱟᱱᱚᱱᱫᱚ ᱵᱟᱡᱟᱨ ᱯᱚᱛᱨᱤᱠᱟ ᱨᱮᱭᱟᱜ 1 ᱢᱮ 2023 ᱢᱟᱹᱦᱤᱛ ᱨᱮᱭᱟᱜ ᱢᱤᱫᱴᱟᱝ ᱥᱟᱠᱟᱢ ᱮ ᱯᱳᱥᱴ ᱟᱠᱟᱫᱟ ᱢᱟᱱᱚᱛᱟᱱ ᱚᱱᱚᱞᱤᱭᱟᱹ ᱛᱮᱛᱨᱮ ᱯᱟᱛᱷᱟᱢ ᱥᱟᱥᱟᱯᱲᱟᱣᱤᱡ ᱢᱟᱹᱱ ᱢᱚᱦᱟᱫᱮᱵ ᱦᱟᱸᱥᱫᱟ᱾ ᱥᱟᱹᱨᱤ ᱱᱤᱭᱩᱡᱽ ᱯᱟᱦᱴᱟ ᱠᱷᱚᱱ ᱦᱚᱸ ᱯᱨᱚᱯᱷᱮᱥᱚᱨ ᱥᱨᱤᱯᱚᱛᱤ ᱴᱩᱰᱩ ᱞᱟᱹᱜᱤᱫ ᱜᱩᱱᱢᱟᱱᱟᱣ ᱥᱟᱨᱦᱟᱣ ᱛᱟᱦᱮᱱ ᱠᱟᱱᱟ᱾